ᱦᱟᱸᱥᱫᱟ, ᱟᱹᱛᱩ ᱠᱟᱥᱤᱠᱚᱰᱟ, ᱯᱳᱥᱴ ᱚᱯᱷᱤᱥ ᱢᱟᱨᱟᱝ ᱠᱮᱰᱚᱢ, ᱯᱚᱧᱪᱟᱭᱮᱛ ᱡᱷᱚᱨᱟᱰᱤ, ᱛᱷᱟᱱᱟ ᱛᱤᱨᱤ᱾ ᱟᱫᱚ ᱛᱮᱦᱮᱧ ᱱᱚᱣᱟ ᱵᱷᱟᱸᱰᱟᱱ ᱨᱮ ᱛᱤᱱᱟᱹᱝ ᱞᱟᱹᱠᱛᱤᱭᱟᱱᱟᱝ ᱦᱟᱺᱰᱤ ᱠᱟᱱᱟ, ᱚᱱᱟ ᱨᱮᱱᱟᱝ ᱵᱚᱱ ᱵᱤᱪᱟᱹᱨ ᱧᱚᱜᱟ᱾ ᱟᱫᱚ ᱱᱚᱜᱼᱚᱭ ᱢᱟᱲᱟᱝ ᱛᱮ ᱛᱷᱟᱹᱭᱞᱟᱹᱜ ᱨᱚᱜ ᱦᱟᱺᱰᱤ ᱵᱚᱱ ᱠᱚᱭ ᱠᱚᱣᱟ ᱵᱷᱟᱸᱰᱟᱱ ᱨᱮ ᱟᱥᱟᱢᱤ ᱠᱮ᱾ ᱟᱫᱚ ᱱᱚᱣᱟ ᱛᱷᱟᱹᱭᱞᱟᱹᱜ ᱨᱚᱜ ᱦᱟᱺᱰᱤ ᱧᱮᱞᱚᱜᱚᱜ ᱠᱟᱱᱟ, ᱚᱠᱟ ᱨᱟᱪᱟ ᱨᱮᱦᱚᱸ ᱪᱮ ᱵᱷᱤᱛᱟᱹᱨ ᱨᱮᱦᱚᱸ ᱪᱮ ᱴᱟᱺᱰᱤ ᱨᱮᱦᱚᱸ ᱵᱟᱝ ᱠᱚ ᱵᱚᱸᱜᱟᱭᱟ, ᱪᱮ ᱚᱠᱟ ᱠᱷᱚᱸᱰ ᱨᱮᱦᱚᱸ ᱵᱟᱠᱚ ᱵᱚᱸᱜᱟᱭᱟ᱾ ᱱᱚᱣᱟ ᱧᱮᱞᱚᱜᱚᱜ ᱠᱟᱱᱟ᱾ ᱟᱫᱚ ᱱᱚᱜᱼᱚ ᱱᱚᱝᱠᱟ ᱱᱚᱣᱟ ᱫᱚ ᱧᱩ ᱡᱚᱝ ᱦᱟᱺᱰᱤ ᱞᱮᱠᱟᱜᱮ ᱵᱩᱡᱷᱟᱹᱜ ᱠᱟᱱᱟ᱾ ᱟᱨ ᱚᱸᱰᱮ ᱠᱷᱚᱱ ᱟᱨᱦᱚᱸ ᱪᱟᱞᱟᱣᱮᱱᱟ ᱯᱮᱲᱟ ᱫᱟᱨᱟᱢ᱾ ᱯᱮᱲᱟ ᱫᱟᱨᱟᱢ ᱦᱟᱺᱰᱤ ᱦᱚᱸ ᱚᱠᱟ ᱠᱷᱚᱸᱰ ᱨᱮᱦᱚᱸ ᱵᱟᱠᱚ ᱵᱚᱸᱜᱟᱭᱟ᱾ ᱚᱱᱟ ᱦᱚᱸ ᱚᱱᱠᱟ ᱧᱩ ᱡᱚᱝ ᱜᱮᱠᱚ ᱧᱩ ᱡᱚᱝᱟ᱾ ᱚᱸᱰᱮ ᱠᱷᱚᱱ ᱟᱨᱦᱚᱸ ᱪᱟᱞᱟᱣᱮᱱᱟ, ᱚᱸᱰᱮ ᱠᱷᱚᱱ ᱫᱚ ᱪᱟᱞᱟᱣᱮᱱᱟ ᱵᱷᱟᱸᱰᱟᱱ᱾ ᱵᱷᱟᱸᱰᱟᱱ ᱨᱮᱦᱚᱸ ᱟᱥᱟᱢᱤ ᱠᱚ ᱠᱚᱭᱮᱭᱟ ᱦᱟᱺᱰᱤ, ᱛᱩᱞ ᱚᱰᱚᱠᱟᱠᱚ ᱢᱟᱹᱡᱷᱤ ᱠᱚ ᱢᱚᱬᱮ ᱦᱚᱲ ᱛᱮ, ᱛᱚ ᱚᱱᱟ ᱦᱚᱸ ᱞᱟᱹᱠᱛᱤ ᱨᱮ ᱵᱟᱹᱱᱩᱜ ᱞᱮᱠᱟᱜᱮ ᱵᱩᱡᱷᱟᱹᱜ ᱠᱟᱱᱟ, ᱚᱱᱟ ᱦᱚᱸ ᱵᱟᱠᱚ ᱵᱚᱸᱜᱟᱭᱟ᱾ ᱚᱱᱠᱟᱛᱮ ᱟᱨᱦᱚᱸ ᱠᱩᱴᱟᱹᱢ ᱵᱚᱸᱜᱟ ᱨᱮ ᱦᱟᱺᱰᱤ ᱠᱚ ᱠᱚᱭ ᱠᱚᱣᱟ, ᱚᱱᱟ ᱦᱚᱸ ᱵᱚᱸᱜᱟ ᱞᱮᱠᱟᱱ ᱡᱤᱱᱤᱥ ᱦᱚᱸ ᱵᱟᱭ ᱧᱮᱞᱚᱜ ᱠᱟᱱᱟ ᱚᱱᱟ ᱦᱟᱺᱰᱤ ᱦᱚᱸ᱾ ᱟᱫᱚ ᱱᱚᱜᱼᱚᱭ ᱱᱚᱝᱠᱟ ᱵᱚᱸᱜᱟ ᱫᱚ ᱵᱟᱠᱚ ᱵᱚᱸᱜᱟᱭᱟ, ᱟᱨ ᱠᱚ ᱢᱮᱱᱟ ᱫᱷᱚᱨᱚᱢ ᱨᱮᱭᱟᱜ ᱡᱤᱱᱤᱥ ᱠᱟᱱᱟ, ᱱᱚᱣᱟ ᱫᱚ ᱞᱮᱠ ᱠᱟᱱᱟ, ᱟᱨ ᱞᱮᱠ ᱞᱮᱠᱟᱛᱮ ᱢᱟ ᱚᱱᱟ ᱦᱟᱺᱰᱤ ᱵᱟᱭ ᱧᱮᱞᱚᱜ ᱠᱟᱱᱟ᱾ ᱟᱫᱚ ᱱᱚᱜᱼᱚᱭ ᱱᱚᱝᱠᱟ ᱚᱠᱟ ᱞᱮᱠᱟᱱ ᱢᱟᱹᱱᱢᱤ ᱠᱚᱪᱚ ᱱᱚᱜᱼᱚᱭ ᱱᱚᱝᱠᱟ ᱵᱮᱵᱷᱩᱞ ᱛᱮᱠᱚ ᱦᱟᱺᱰᱤᱭᱟᱫ ᱵᱚᱱᱟ, ᱚᱱᱟ ᱧᱮᱞᱛᱮ ᱟᱵᱚ ᱵᱚᱱ ᱪᱮᱫ ᱮᱱᱟ ᱧᱩ ᱡᱚᱝ, ᱢᱟᱱᱮ ᱫᱤᱥᱟᱹ ᱟᱫᱚᱜ ᱞᱟᱹᱜᱤᱫ᱾ ᱟᱨ ᱱᱚᱣᱟ ᱫᱤᱥᱟᱹ ᱪᱮᱫ ᱞᱮᱠᱟᱨᱮ ᱟᱫᱚᱜᱼᱟ? ᱧᱮᱞ ᱢᱟ, ᱱᱚᱰᱮ ᱵᱚᱱ ᱧᱩ ᱡᱚᱢᱟ ᱩᱱᱤ ᱵᱷᱟᱸᱰᱟᱱ ᱚᱲᱟᱜ ᱨᱮᱜᱮ, ᱚᱠᱚᱭ ᱪᱚᱭ ᱱᱤᱥᱟᱹᱭᱮᱱᱟᱭ, ᱚᱠᱚᱭ ᱪᱚ ᱵᱟᱭ ᱥᱟᱴᱟᱣ ᱞᱮᱱᱟ ᱦᱟᱺᱰᱤ, ᱩᱱᱤ ᱚᱱᱠᱟᱱ ᱪᱷᱚᱵᱤ ᱞᱟᱜᱟᱣᱟᱭ ᱱᱚᱰᱮ ᱵᱷᱟᱸᱰᱟᱱ ᱚᱲᱟᱜ ᱨᱮ᱾ ᱩᱱᱤ ᱛᱟᱝ ᱦᱟᱺᱰᱤ ᱢᱤᱫ ᱰᱚᱸᱰᱮᱠ ᱵᱟᱭ ᱯᱟᱲᱟᱣ ᱞᱮᱱᱠᱷᱟᱱ ᱩᱱᱤ ᱪᱷᱚᱵᱤ ᱞᱟᱜᱟᱣᱟᱭ᱾ ᱡᱚᱜᱽ ᱢᱟᱹᱡᱷᱤ ᱢᱮᱛᱟᱭᱟ, "ᱫᱮᱞᱟᱝ ᱵᱚᱱ ᱧᱤᱨᱟᱵᱚᱱ, ᱱᱚᱰᱮ ᱤᱧ ᱢᱤᱫ ᱫᱷᱟᱣ ᱦᱚᱸ ᱛᱟᱝ ᱦᱟᱺᱰᱤ ᱵᱟᱹᱧ ᱯᱟᱲᱟᱣ ᱟᱠᱟᱱᱟ᱾ ᱫᱮᱞᱟᱝ, ᱤᱧ ᱫᱚ ᱪᱮᱫ ᱠᱷᱟᱹᱞᱤ ᱜᱮ ᱛᱤᱧ, ᱤᱧᱟᱹᱜ ᱠᱩᱲᱟᱹᱭ ᱦᱚᱸ ᱵᱟᱝᱟ, ᱪᱮᱫ ᱦᱚᱸ ᱵᱟᱝᱟ, ᱱᱚᱰᱮᱧ ᱠᱷᱟᱴᱟᱜ ᱠᱟᱱᱟ, ᱛᱟᱝ ᱦᱟᱺᱰᱤ ᱦᱚᱸ ᱵᱟᱹᱧ ᱯᱟᱲᱟᱜ ᱠᱟᱱᱟ, ᱫᱮᱞᱟᱝ ᱵᱚᱱ ᱩᱴᱷᱟᱹᱜ ᱟᱵᱚᱱ᱾" ᱩᱱᱤ ᱢᱟᱹᱡᱷᱤ ᱜᱮ ᱚᱱᱠᱟᱭ ᱜᱟᱞᱢᱟᱨᱟᱣ ᱮᱭᱟᱭ᱾ ᱛᱚ ᱩᱱᱤ ᱢᱟᱹᱡᱷᱤ ᱥᱟᱞᱟᱜ ᱥᱟᱦᱟ ᱧᱚᱜᱚᱜ ᱟᱠᱚ ᱢᱤᱫ ᱰᱚᱸᱰᱮᱠ, ᱰᱟᱸᱰᱚᱢ ᱨᱮᱭᱟᱜ ᱯᱞᱟᱱ ᱠᱚ ᱵᱮᱱᱟᱣᱟ᱾ ᱢᱮᱱᱟᱠᱚ, ᱱᱩᱭ ᱫᱚ ᱱᱤᱱᱟᱹᱜ ᱵᱚᱱ ᱰᱟᱸᱰᱚᱢ ᱞᱮᱠᱷᱟᱱ ᱫᱚᱥᱟᱨ ᱯᱚᱥᱟᱨ ᱱᱚᱣᱟ ᱵᱷᱟᱸᱰᱟᱱ ᱠᱚ ᱪᱟᱵᱟ ᱵᱟᱲᱟ ᱠᱟᱛᱮ ᱵᱷᱟᱹᱜᱤ ᱥᱟᱺᱦᱤᱡ ᱟᱨᱚ ᱵᱚᱱ ᱮᱢᱟᱜᱟᱜᱼᱟ, ᱡᱚᱢ ᱧᱩᱭᱟᱵᱚᱱ᱾ ᱛᱚ ᱱᱚᱜᱼᱚ ᱱᱚᱝᱠᱟ ᱯᱞᱟᱱ ᱠᱚ ᱵᱮᱱᱟᱣᱟ᱾ ᱥᱚᱢᱟᱡᱽ ᱵᱟᱧᱪᱟᱣ ᱞᱟᱹᱜᱤᱫ ᱪᱮ ᱩᱱᱤ ᱜᱚᱲᱚᱣᱟᱭᱟᱵᱚᱱ, ᱵᱮᱥᱛᱮ ᱠᱟᱹᱢᱤ ᱛᱚᱨᱟᱣᱚᱜᱼᱟ, ᱚᱱᱟ ᱫᱚ ᱵᱟᱝᱜᱮ᱾ ᱟᱡᱟᱜ ᱚᱲᱟᱜ ᱨᱮᱜᱮ ᱯᱮ ᱯᱩᱱ ᱢᱟᱦᱟ ᱠᱚ ᱟᱹᱥᱩᱞᱚᱜᱼᱟ, ᱟᱨᱦᱚᱸ ᱟᱡ ᱜᱮᱠᱚ ᱰᱟᱸᱰᱚᱢ ᱛᱟᱨᱟ ᱠᱟᱭᱟ᱾ ᱛᱮᱦᱮᱧ ᱚᱱᱮ ᱚᱱᱠᱟ ᱱᱩᱭ ᱦᱟᱺᱰᱤ ᱫᱚᱭ ᱠᱟᱹᱢᱤ ᱦᱚᱪᱚᱭᱮᱫ ᱵᱚᱱᱟᱭ᱾ ᱛᱚ ᱱᱚᱜᱼᱚᱭ ᱧᱮᱞ ᱢᱟ, ᱦᱟᱺᱰᱤ ᱡᱮᱛᱮ ᱦᱚᱲ ᱜᱮᱵᱚᱱ ᱢᱮᱱᱟ, ᱦᱟᱺᱰᱤ ᱫᱚ ᱵᱚᱸᱜᱟ ᱡᱤᱱᱤᱥ ᱠᱟᱱᱟ, ᱵᱚᱸᱜᱟ ᱡᱤᱱᱤᱥ ᱠᱟᱱᱟ᱾ ᱛᱚ ᱱᱚᱰᱮ ᱢᱤᱫ ᱫᱚ ᱦᱟᱺᱰᱤ ᱧᱩᱛᱩᱢ ᱛᱮ ᱵᱚᱸᱜᱟ ᱜᱮ ᱵᱟᱭ ᱵᱚᱸᱜᱟᱜ ᱠᱟᱱᱟ᱾ ᱟᱨ ᱱᱚᱰᱮ ᱡᱩᱫᱤ ᱵᱚᱱ ᱵᱚᱸᱜᱟᱭᱮᱜᱼᱟ ᱵᱷᱟᱸᱰᱟᱱ ᱨᱮ ᱮᱢᱟᱱ ᱨᱮ ᱡᱟᱦᱟᱱ ᱜᱮ, ᱱᱚᱰᱮ ᱫᱚ ᱫᱟᱜ ᱜᱮ ᱵᱚᱸᱜᱟᱜ ᱠᱟᱱᱟ᱾ ᱨᱩᱢᱩᱜᱤᱡ ᱦᱚᱸ ᱫᱟᱜ ᱜᱮᱵᱚᱱ ᱮᱢᱟᱭ ᱠᱟᱱᱟ᱾ ᱟᱨ ᱡᱟᱦᱟᱸᱭ ᱜᱚᱡ ᱟᱠᱟᱱᱟᱭ, ᱩᱱᱤ ᱦᱟᱺᱰᱤ ᱵᱟᱭ ᱧᱩᱭᱟ, ᱯᱟᱹᱨᱣᱟᱹ ᱵᱟᱭ ᱧᱩᱭᱟ, ᱩᱱᱤ ᱦᱚᱸ ᱡᱚᱵᱚᱨᱡᱚᱥᱛᱤ ᱩᱱᱤ ᱨᱩᱢᱩᱜᱤᱡ ᱩᱱᱤ ᱧᱩᱛᱩᱢ ᱛᱮᱵᱚᱱ ᱮᱢᱟᱭ ᱠᱟᱱᱟ, ᱜᱚᱡᱤᱡ ᱧᱩᱛᱩᱢ ᱛᱮ᱾ ᱮᱱᱠᱷᱟᱱ ᱱᱚᱣᱟ ᱫᱚ ᱟᱵᱚ ᱛᱮᱜᱮ ᱵᱟᱹᱲᱤᱡ ᱵᱚᱱ ᱥᱟᱨᱥᱟᱣ ᱡᱚᱝ ᱠᱟᱱᱟ᱾ ᱱᱚᱣᱟ ᱵᱟᱝ ᱵᱚᱱ ᱴᱷᱤᱠᱟᱹ ᱫᱟᱲᱮᱭᱟᱜ ᱠᱟᱱᱟ᱾ ᱟᱨ ᱛᱮᱦᱮᱧ ᱢᱟᱹᱱᱢᱤ ᱡᱚᱱᱢᱚ ᱡᱟᱦᱟᱸᱭ ᱧᱟᱢ ᱟᱠᱟᱫ, ᱩᱱᱤ ᱮᱱᱟᱝ ᱱᱚᱣᱟ ᱫᱚᱭ ᱴᱷᱤᱠᱟᱹ ᱫᱟᱲᱮᱭᱟᱜ ᱠᱟᱱᱟᱭ, ᱱᱚᱣᱟ ᱦᱟᱺᱰᱤ ᱛᱤᱱᱟᱹᱝ ᱵᱟᱹᱲᱤᱡᱟᱜ ᱠᱟᱱᱟ, ᱯᱟᱹᱨᱣᱟᱹ ᱛᱤᱱᱟᱹᱝ ᱵᱟᱹᱲᱤᱡᱟᱜ ᱠᱟᱱᱟ᱾ ᱟᱨ ᱡᱟᱦᱟᱸᱭ ᱫᱟᱹᱱᱢᱤ ᱩᱭᱦᱟᱹᱨ ᱨᱮ ᱢᱮᱱᱟᱜ ᱠᱚᱣᱟ, ᱵᱟᱹᱲᱤᱡ ᱩᱭᱦᱟᱹᱨ ᱨᱮ ᱢᱮᱱᱟᱜ ᱠᱚᱣᱟ, ᱟᱹᱛᱩ ᱫᱤᱥᱚᱢ ᱨᱮ ᱡᱟᱦᱟᱸᱭᱟᱜ ᱟᱠᱚᱣᱟᱜ ᱠᱟᱛᱷᱟ ᱜᱮ ᱪᱟᱞᱟᱜ ᱠᱟᱱᱟ, ᱰᱟᱸᱰᱚᱢ ᱵᱟᱨᱚᱱ ᱠᱚ ᱫᱟᱲᱮᱭᱟᱠᱚ ᱠᱟᱱᱟ, ᱩᱱᱠᱩ ᱜᱮᱠᱚ ᱢᱮᱱᱟ ᱦᱟᱺᱰᱤ ᱫᱚ ᱟᱹᱰᱤ ᱵᱮᱥ ᱡᱤᱱᱤᱥ ᱠᱟᱱᱟ᱾ ᱱᱚᱜᱼᱚᱭ ᱱᱚᱝᱠᱟ ᱟᱵᱚ ᱥᱚᱢᱟᱡᱽ ᱛᱟᱞᱟᱨᱮ ᱪᱟᱞᱟᱜ ᱠᱟᱱᱟ, ᱱᱚᱜᱼᱚᱭ ᱱᱚᱝᱠᱟ ᱵᱟᱹᱲᱤᱡ ᱦᱚᱨ ᱜᱮ ᱟᱨ ᱰᱟᱸᱰᱚᱢ ᱵᱟᱨᱚᱱ ᱮᱢᱟᱱ ᱠᱚᱜᱮ ᱥᱟᱨᱥᱟᱣᱜ ᱠᱟᱱᱟ᱾ ᱱᱤᱛᱚᱜ ᱛᱟᱹᱦᱩᱸ ᱵᱟᱲᱦᱟᱣ ᱤᱫᱤ ᱟᱠᱟᱱᱟ ᱰᱟᱸᱰᱚᱢ ᱠᱚᱦᱚᱸ᱾ ᱱᱤᱛᱚᱜ 50,000 ᱠᱷᱚᱱ ᱠᱚᱢ ᱫᱚ ᱵᱟᱝᱟ ᱯᱟᱞᱮᱫ, ᱱᱤᱭᱟᱹ ᱥᱩᱨ ᱥᱟᱰᱜᱮ ᱠᱚᱨᱮ ᱜᱮᱞᱤᱧ ᱵᱟᱲᱟᱭ ᱫᱟᱲᱮᱭᱟᱜ ᱠᱟᱱᱟ᱾ ᱱᱤᱭᱟᱹ ᱥᱩᱨ ᱠᱚᱨᱮ ᱟᱹᱰᱤᱜᱟᱱ ᱟᱹᱛᱩ ᱨᱮᱜᱮ ᱛᱚᱞᱟᱥ ᱵᱟᱲᱟ ᱠᱮᱜᱼᱟ ᱞᱤᱧ ᱪᱮ ᱵᱟᱲᱟᱭᱮᱜᱼᱟ ᱞᱤᱧ, ᱢᱟᱱᱮ 50,000 ᱠᱷᱚᱱ ᱫᱚ ᱠᱚᱢ ᱫᱚ ᱵᱟᱝ, ᱚᱱᱟ ᱠᱷᱚᱱ ᱪᱮᱛᱟᱱ ᱥᱮᱫ ᱟᱨᱦᱚᱸ ᱠᱚ ᱰᱟᱸᱰᱚᱢ ᱟᱠᱟᱫ ᱠᱚᱣᱟ᱾ ᱟᱨ ᱱᱤᱭᱟᱹ ᱥᱩᱨ ᱥᱩᱨ ᱠᱚᱨᱮ ᱡᱟᱦᱟᱸ ᱠᱚᱨᱮ ᱜᱮ ᱢᱮᱱᱟᱜ ᱠᱚᱣᱟ, ᱡᱮᱛᱮ ᱟᱹᱛᱩ ᱯᱤᱪᱷᱤ ᱞᱮᱠᱟᱜᱮ ᱵᱟᱨᱚᱱᱮᱫ ᱠᱚᱣᱟ ᱠᱚ, ᱰᱟᱸᱰᱚᱢᱮᱫ ᱠᱚᱣᱟ ᱠᱚ, ᱢᱮᱱᱟᱜ ᱠᱚᱣᱟ ᱵᱟᱨᱚᱱ ᱠᱚᱦᱚᱸ ᱢᱤᱫᱴᱟᱝ ᱟᱹᱛᱩ ᱯᱤᱪᱷᱤ ᱞᱮᱠᱟᱜᱮ᱾ ᱱᱚᱜᱼᱚ ᱱᱚᱝᱠᱟ ᱦᱟᱺᱰᱤ ᱯᱟᱹᱨᱣᱟᱹ ᱫᱚᱭ ᱵᱟᱹᱲᱤᱡ ᱠᱟᱹᱢᱤ ᱦᱚᱪᱚᱭᱮᱫ ᱵᱚᱱᱟᱭ᱾ ᱛᱮᱦᱮᱧ ᱩᱱᱠᱩ ᱡᱟᱦᱟᱸᱭ ᱩᱱᱠᱩ ᱟᱹᱛᱩ ᱫᱤᱥᱚᱢ ᱨᱮ ᱠᱟᱛᱷᱟ ᱛᱟᱠᱚ ᱪᱟᱞᱟᱜ ᱠᱟᱱᱟ ᱯᱩᱱ ᱢᱚᱬᱮ ᱦᱚᱲᱟᱜ ᱜᱮ, ᱡᱟᱹᱥᱛᱤ ᱦᱚᱲᱟᱜ ᱫᱚ ᱵᱟᱝᱟ᱾ ᱛᱚ ᱩᱱᱠᱩ ᱫᱚ ᱪᱮᱫ ᱞᱮᱠᱟᱨᱮ ᱱᱩᱠᱩ ᱜᱟᱶᱞᱟᱧ ᱠᱷᱟᱣᱟ ᱠᱚᱣᱟ, ᱤᱧ ᱠᱚ ᱠᱩᱥᱤᱭᱟᱹᱧ ᱢᱟ, ᱩᱱᱤ ᱚᱱᱟ ᱯᱞᱟᱱ ᱨᱮ ᱛᱟᱦᱮᱱᱟᱭ᱾ ᱩᱱᱤ ᱰᱟᱸᱰᱚᱢ ᱜᱮ ᱢᱤᱫ ᱞᱮᱛᱟᱲᱮ ᱩᱭᱦᱟᱹᱨ ᱠᱟᱜᱼᱟ᱾ ᱛᱚ ᱟᱡᱟᱜ ᱵᱤᱫᱟᱹᱞ ᱨᱮᱫᱚ ᱡᱟᱦᱟᱸ ᱛᱤᱱᱟᱹᱜ ᱜᱮ ᱵᱟᱹᱲᱤᱡ ᱠᱚ, ᱩᱱᱤ ᱫᱚ ᱵᱟᱝ ᱵᱚᱱ ᱰᱟᱸᱰᱚᱢ ᱫᱟᱲᱮᱭᱟᱭ ᱠᱟᱱᱟ ᱪᱮ ᱵᱟᱝ ᱵᱚᱱ ᱵᱟᱨᱚᱱ ᱫᱟᱲᱮᱭᱟᱭ ᱠᱟᱱᱟ᱾ ᱛᱚ ᱱᱚᱜᱼᱚᱭ ᱱᱚᱝᱠᱟ ᱟᱵᱚ ᱪᱮᱛᱟᱱ ᱨᱮ ᱱᱟᱦᱟᱪᱟᱨ ᱵᱚᱱ ᱪᱟᱹᱞᱩ ᱠᱮᱜᱼᱟ, ᱥᱚᱢᱟᱡᱽ ᱵᱚᱱ ᱪᱷᱤᱛᱤ ᱵᱤᱛᱤ ᱠᱟᱜ ᱠᱟᱱᱟ᱾ ᱟᱨ ᱱᱩᱭ ᱥᱚᱢᱟᱡᱽ ᱪᱮᱫ ᱞᱮᱠᱟᱨᱮ ᱵᱟᱧᱪᱟᱜ, ᱚᱱᱟ ᱠᱟᱹᱢᱤ ᱨᱮᱫᱚ ᱪᱤᱞᱤ ᱥᱚᱝᱜᱚᱴᱷᱚᱱ ᱦᱚᱸ ᱵᱟᱝ ᱠᱚ ᱛᱤᱸᱜᱩᱱ ᱠᱟᱱᱟ᱾ ᱠᱮᱵᱚᱞ ᱛᱤᱸᱜᱩᱱ ᱠᱟᱱᱟᱭ ᱥᱮᱸᱜᱮᱞ ᱚᱵᱷᱤᱡᱟᱱ ᱥᱩᱢᱩᱝ᱾ ᱱᱩᱭ ᱞᱟᱹᱲᱦᱟᱹᱭ ᱨᱮ ᱟᱬᱜᱚ ᱟᱠᱟᱱᱟᱭ, ᱥᱟᱨᱱᱟ ᱫᱷᱚᱨᱚᱢ ᱠᱳᱰ ᱠᱚᱞᱚᱢ ᱞᱟᱹᱜᱤᱫ ᱮ ᱟᱬᱜᱚ ᱟᱠᱟᱱᱟᱭ, ᱵᱷᱟᱥᱟᱭ ᱥᱤᱰᱩᱞ ᱦᱚᱪᱚ ᱟᱠᱟᱫᱼᱟᱭ, ᱟᱨᱦᱚᱸ ᱱᱚᱝᱠᱟᱱ ᱦᱟᱥᱟ ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱮᱢᱟᱱ ᱠᱚ ᱪᱟᱹᱠᱨᱤ ᱱᱚᱠᱨᱤ ᱵᱟᱧᱪᱟᱣ ᱞᱟᱹᱜᱤᱫ ᱱᱩᱭ ᱜᱮ ᱠᱟᱹᱢᱤ ᱠᱟᱱᱟ᱾ ᱟᱨ ᱚᱱᱟ ᱨᱮᱱ ᱥᱚᱛᱨᱩ ᱪᱮ ᱚᱱᱟ ᱨᱮᱱ ᱨᱟᱹᱯᱩᱫ ᱠᱚᱫᱚ ᱱᱩᱜᱼᱩ ᱱᱩᱠᱩ ᱟᱵᱚᱨᱮᱱ ᱟᱹᱫᱤᱵᱟᱹᱥᱤ ᱛᱟᱞᱟ ᱨᱮᱱ ᱜᱮ ᱱᱚᱣᱟ ᱵᱟᱝ ᱠᱚ ᱞᱟᱦᱟ ᱦᱚᱪᱚᱣᱟᱜ ᱠᱟᱱᱟ᱾ ᱛᱚ ᱱᱚᱜᱼᱚᱭ ᱱᱚᱝᱠᱟ ᱟᱵᱚ ᱟᱵᱚ ᱪᱮᱛᱟᱱ ᱨᱮᱜᱮ ᱞᱟᱹᱲᱦᱟᱹᱭ ᱠᱟᱹᱯᱷᱟᱹᱨᱤᱭᱟᱹ ᱪᱟᱹᱞᱩᱜ ᱠᱟᱱᱟ, ᱡᱮ ᱦᱟᱹᱱᱠᱩ ᱚᱠᱚᱭ ᱱᱚᱣᱟ ᱠᱚᱴᱷᱮᱱ ᱱᱚᱣᱟ ᱧᱟᱢᱚᱜᱼᱟ, ᱵᱷᱟᱥᱟ ᱟᱨ ᱫᱷᱚᱨᱚᱢ ᱟᱨ ᱱᱚᱣᱟ ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱱᱚᱣᱟ ᱠᱚ ᱪᱮᱫ ᱞᱮᱠᱟᱨᱮ ᱵᱟᱧᱪᱟᱜᱼᱟ, ᱚᱠᱚᱭ ᱴᱷᱮᱱ ᱛᱩᱯᱩᱫ ᱞᱮᱱᱠᱷᱟᱱ ᱱᱚᱣᱟ ᱡᱤᱱᱤᱥ ᱵᱟᱧᱪᱟᱣᱜᱼᱟ, ᱚᱱᱟ ᱞᱮᱠᱟᱱ ᱠᱟᱹᱢᱤ ᱦᱚᱨᱟ ᱫᱚ ᱚᱠᱚᱭ ᱦᱚᱸ ᱵᱟᱝ ᱠᱚ ᱟᱬᱜᱚᱱ ᱠᱟᱱᱟ ᱥᱮᱸᱜᱮᱞ ᱚᱵᱷᱤᱡᱟᱱ ᱪᱷᱟᱲᱟ᱾ ᱟᱨ ᱩᱱᱤ ᱞᱟᱹᱲᱦᱟᱹᱭ ᱨᱮ ᱩᱱᱤ ᱪᱮᱫ ᱞᱮᱠᱟ ᱨᱮᱵᱚᱱ ᱢᱩᱪᱟᱹᱫᱮᱜᱼᱟ, ᱚᱱᱟ ᱞᱟᱹᱲᱦᱟᱹᱭ ᱨᱮᱜᱮ ᱟᱹᱫᱤᱵᱟᱹᱥᱤ ᱥᱟᱨᱟ ᱫᱤᱱ ᱠᱚ ᱪᱷᱩᱴᱟᱹᱣ ᱟᱠᱟᱱᱟ᱾ ᱟᱨ ᱱᱚᱜᱼᱚᱭ ᱦᱟᱺᱰᱤ ᱢᱮᱱ ᱧᱚᱜᱮᱫ ᱠᱷᱟᱱ ᱟᱹᱰᱤ ᱡᱳᱨ ᱠᱚ ᱟᱹᱲᱤᱥᱚᱜ ᱠᱟᱱᱟ, ᱟᱹᱰᱤ ᱡᱳᱨ ᱠᱚ ᱨᱟᱹᱜᱤᱜ ᱠᱟᱱᱟ᱾ ᱛᱚ ᱦᱟᱺᱰᱤ ᱫᱚ ᱩᱱᱠᱩ ᱠᱚᱫᱚ ᱡᱮᱢᱚᱱ ᱴᱚᱴᱠᱚ ᱠᱟᱜ ᱢᱟᱠᱚ, ᱟᱠᱚᱣᱟᱜ ᱫᱚ ᱫᱷᱚᱨᱚᱢ ᱡᱤᱱᱤᱥ ᱠᱟᱱᱟ ᱛᱟᱠᱚ, ᱫᱷᱚᱨᱚᱢ ᱨᱮᱭᱟᱜ ᱵᱚᱸᱜᱟ ᱡᱤᱱᱤᱥ ᱠᱟᱱᱟ ᱛᱟᱠᱚ, ᱚᱱᱟ ᱫᱚ ᱢᱤᱫ ᱞᱮᱛᱟᱲ ᱠᱚ ᱴᱚᱴᱠᱚ ᱠᱟᱜ ᱢᱟ᱾ ᱡᱟᱦᱟᱸ ᱞᱮᱠᱟ ᱰᱟᱝᱨᱤ ᱵᱚᱱ ᱴᱚᱴᱠᱚ ᱠᱟᱠᱚ ᱠᱟᱱᱟ ᱦᱚᱴᱚᱜ ᱨᱮ, ᱱᱚᱣᱟ ᱦᱟᱺᱰᱤ ᱴᱩᱠᱩᱡ ᱫᱚ ᱟᱠᱚ ᱢᱤᱫ ᱨᱟᱦᱟ ᱠᱚ ᱴᱚᱴᱠᱚ ᱠᱟᱜ ᱢᱟ ᱟᱨ ᱟᱠᱚ ᱚᱱᱟ ᱛᱮᱠᱚ ᱵᱟᱧᱪᱟᱜ ᱢᱟ, ᱚᱱᱟ ᱦᱟᱺᱰᱤ ᱵᱚᱸᱜᱟ ᱛᱮ᱾ ᱛᱚ ᱱᱚᱜᱼᱚᱭ ᱱᱚᱝᱠᱟ ᱟᱹᱰᱤ ᱵᱟᱝ ᱡᱩᱛᱟᱹ, ᱟᱹᱰᱤ ᱵᱟᱹᱲᱤᱡ ᱦᱚᱲ ᱟᱵᱚ ᱛᱟᱞᱟ ᱨᱮᱠᱚ ᱡᱚᱱᱢᱚ ᱟᱠᱟᱱᱟ, ᱟᱹᱫᱤᱵᱟᱹᱥᱤ ᱜᱮ ᱯᱟᱞᱮᱱ, ᱟᱨ ᱮᱴᱟᱜ ᱡᱟᱹᱛᱤ ᱫᱚ ᱵᱟᱝ ᱜᱮ᱾ ᱱᱚᱜᱼᱚ ᱱᱚᱝᱠᱟ ᱱᱟᱦᱟᱪᱟᱨ, ᱠᱚᱪᱞᱚᱱ ᱥᱟᱨᱟ ᱫᱤᱱ ᱟᱵᱚ ᱥᱚᱢᱟᱡᱽ ᱪᱮ ᱟᱹᱛᱩ ᱫᱤᱥᱚᱢ ᱨᱮᱠᱚ ᱪᱟᱹᱞᱩ ᱠᱟᱜ ᱠᱟᱱᱟ᱾ ᱛᱚ ᱱᱚᱣᱟ ᱥᱚᱢᱟᱡᱽ ᱫᱚ ᱨᱟᱡᱽᱱᱤᱛᱤ ᱥᱟᱞᱟᱜ ᱡᱩᱲᱟᱹᱣ ᱞᱮᱱ ᱮᱱᱟᱝ ᱮ ᱵᱟᱧᱪᱟᱣᱜᱼᱟᱭ ᱱᱩᱭ ᱟᱹᱫᱤᱵᱟᱹᱥᱤ ᱥᱚᱢᱟᱡᱽ ᱫᱚ᱾ ᱟᱨ ᱩᱱᱠᱩ ᱡᱟᱦᱟᱸ ᱠᱚ ᱢᱮᱱᱮᱜᱼᱟ, ᱦᱟᱺᱰᱤ ᱯᱟᱹᱨᱣᱟᱹ ᱡᱟᱦᱟᱸ ᱠᱚ ᱧᱩ ᱪᱮ ᱵᱚᱸᱜᱟ, ᱩᱱᱠᱩ ᱠᱚ ᱢᱮᱱᱟ, ᱩᱱᱠᱩ ᱫᱚ ᱟᱵᱚ ᱫᱚ ᱥᱚᱢᱟᱡᱽ ᱪᱮᱛᱟᱱ ᱨᱮᱫᱚ ᱵᱟᱵᱚ ᱨᱟᱡᱽᱱᱤᱛᱤᱭᱟ᱾ ᱱᱚᱜᱼᱚ ᱱᱚᱝᱠᱟ ᱵᱟᱹᱲᱤᱡ ᱵᱟᱹᱲᱤᱡ ᱦᱚᱨ ᱜᱮᱠᱚ ᱞᱟᱹᱭ ᱟᱵᱚᱱ ᱠᱟᱱᱟ ᱪᱮ ᱵᱩᱫᱽᱫᱷᱤ ᱫᱤᱥᱟᱹ ᱠᱚ ᱮᱢᱟᱵᱚᱱ ᱠᱟᱱᱟ᱾ ᱟᱨ ᱱᱩᱠᱩ ᱫᱚ ᱢᱤᱫ ᱞᱮᱛᱟᱲ ᱵᱟᱹᱲᱤᱡ ᱜᱮᱠᱚ ᱠᱟᱹᱢᱤᱭᱟ, ᱛᱤᱥ ᱦᱚᱸ ᱢᱟᱱᱮ ᱥᱟᱶᱛᱟ ᱥᱚᱢᱟᱡᱽ ᱱᱚᱣᱟ ᱵᱟᱧᱪᱟᱜᱼᱟ ᱢᱮᱱᱛᱮ ᱚᱱᱟ ᱠᱟᱹᱢᱤ ᱨᱮᱫᱚ ᱠᱟᱹᱴᱤᱡ ᱦᱚᱸ ᱵᱟᱠᱚ ᱜᱚᱲᱚᱜ ᱠᱟᱱᱟ᱾ ᱡᱮᱢᱚᱱ ᱵᱤᱨᱳᱫᱮᱫ ᱜᱮᱭᱟ ᱠᱚ ᱮᱠᱫᱚᱢ ᱥᱟᱨᱟ ᱞᱮᱛᱟᱲ, ᱡᱮ ᱩᱱᱠᱩᱣᱟᱜ ᱵᱤᱪᱟᱹᱨ ᱫᱟᱲᱮ ᱜᱮ ᱱᱟᱥᱮ ᱦᱚᱸ ᱵᱟᱹᱪᱩᱜ ᱟᱹᱱᱤᱡ᱾ ᱚᱠᱟ ᱞᱮᱠᱟ ᱠᱚ ᱡᱚᱱᱢᱚ ᱠᱮᱫ ᱠᱚᱣᱟ, ᱪᱮ ᱱᱩᱠᱩ ᱫᱚ ᱦᱟᱺᱰᱤ ᱨᱮᱱ ᱜᱮᱠᱚ ᱵᱮᱱᱟᱣ ᱟᱠᱟᱱ ᱛᱮ ᱠᱷᱟᱹᱛᱤᱨ ᱦᱟᱺᱰᱤ ᱜᱮ ᱢᱤᱫ ᱞᱮᱛᱟᱲ ᱠᱚ ᱩᱭᱦᱟᱹᱨᱮᱜᱼᱟ, ᱦᱟᱺᱰᱤ ᱵᱟᱧᱪᱟᱣ ᱠᱟᱛᱮ ᱫᱚ ᱟᱵᱚᱣᱟᱜ ᱥᱚᱢᱟᱡᱽ ᱵᱟᱧᱪᱟᱜᱼᱟ᱾ ᱱᱚᱣᱟ ᱠᱚ ᱠᱟᱹᱴᱤᱡ ᱦᱚᱸ ᱩᱭᱦᱟᱹᱨ ᱜᱮ ᱵᱟᱠᱚ ᱫᱟᱲᱮᱭᱟᱜ ᱠᱟᱱᱟ᱾ ᱚᱠᱟ ᱞᱮᱠᱟ ᱟᱭᱳ ᱵᱟᱵᱟ ᱠᱚ ᱯᱟᱲᱦᱟᱣ ᱦᱚᱪᱚ ᱠᱮᱫ ᱠᱚᱣᱟ, ᱱᱚᱣᱟ ᱜᱮᱭᱟᱱ ᱱᱮᱭ ᱜᱚᱪᱚᱨ ᱛᱟᱠᱚ᱾ ᱱᱚᱣᱟ ᱫᱚ ᱪᱟᱹᱠᱨᱤ ᱱᱚᱠᱨᱤ ᱵᱟᱝ ᱠᱟᱛᱮ ᱨᱮᱦᱚᱸ ᱱᱚᱣᱟ ᱫᱚ ᱜᱮᱭᱟᱱ ᱟᱨᱡᱟᱣ ᱞᱟᱹᱜᱤᱫ ᱠᱚ ᱚᱞ ᱦᱚᱪᱚ ᱠᱚᱣᱟ᱾ ᱛᱚ ᱜᱮᱭᱟᱱ ᱫᱚ ᱱᱩᱠᱩ ᱫᱚ ᱱᱟᱥᱮ ᱦᱚᱸ ᱵᱟᱹᱱᱩᱜ ᱟᱹᱱᱤᱡ ᱛᱟᱠᱚ᱾ ᱚᱠᱟ ᱞᱮᱠᱟ ᱠᱚ ᱡᱚᱱᱢᱚ ᱠᱮᱫ ᱠᱚᱣᱟ, ᱪᱮ ᱱᱩᱠᱩ ᱫᱚ ᱦᱟᱺᱰᱤ ᱨᱮᱱ ᱜᱮᱠᱚ ᱵᱮᱱᱟᱣ ᱟᱠᱟᱱ ᱛᱮ ᱠᱷᱟᱹᱛᱤᱨ ᱦᱟᱺᱰᱤ ᱜᱮ ᱢᱤᱫ ᱞᱮᱛᱟᱲ ᱠᱚ ᱩᱭᱦᱟᱹᱨᱮᱜᱼᱟ, ᱦᱟᱺᱰᱤ ᱵᱟᱧᱪᱟᱣ ᱠᱟᱛᱮ ᱫᱚ ᱟᱵᱚᱣᱟᱜ ᱥᱚᱢᱟᱡᱽ ᱵᱟᱧᱪᱟᱜᱼᱟ᱾ ᱱᱚᱣᱟ ᱠᱚ ᱠᱟᱹᱴᱤᱡ ᱦᱚᱸ ᱩᱭᱦᱟᱹᱨ ᱜᱮ ᱵᱟᱠᱚ ᱫᱟᱲᱮᱭᱟᱜ ᱠᱟᱱᱟ᱾ ᱚᱠᱟ ᱞᱮᱠᱟ ᱟᱭᱳ ᱵᱟᱵᱟ ᱠᱚ ᱯᱟᱲᱦᱟᱣ ᱦᱚᱪᱚ ᱠᱮᱫ ᱠᱚᱣᱟ, ᱱᱚᱣᱟ ᱜᱮᱭᱟᱱ ᱱᱮᱭ ᱜᱚᱪᱚᱨ ᱛᱟᱠᱚ᱾ ᱱᱚᱣᱟ ᱫᱚ ᱪᱟᱹᱠᱨᱤ ᱱᱚᱠᱨᱤ ᱵᱟᱝ ᱠᱟᱛᱮ ᱨᱮᱦᱚᱸ ᱱᱚᱣᱟ ᱫᱚ ᱜᱮᱭᱟᱱ ᱟᱨᱡᱟᱣ ᱞᱟᱹᱜᱤᱫ ᱠᱚ ᱚᱞ ᱦᱚᱪᱚ ᱠᱚᱣᱟ᱾ ᱛᱚ ᱜᱮᱭᱟᱱ ᱫᱚ ᱱᱩᱠᱩ ᱫᱚ ᱱᱟᱥᱮ ᱦᱚᱸ ᱵᱟᱹᱱᱩᱜ ᱟᱹᱱᱤᱡ ᱛᱟᱠᱚ᱾ ᱛᱮᱦᱮᱧ ᱩᱱᱠᱩ ᱫᱚ ᱯᱟᱞᱮ ᱦᱟᱺᱰᱤ ᱯᱟᱹᱨᱣᱟᱹ ᱛᱮᱜᱮ ᱠᱚ ᱩᱱᱠᱩ ᱫᱚᱠᱚ ᱵᱮᱱᱟᱣ ᱟᱠᱟᱱᱟ᱾ ᱟᱨ ᱦᱟᱺᱰᱤ ᱯᱟᱹᱨᱣᱟᱹ ᱨᱮᱭᱟᱜ ᱪᱟᱹᱭ ᱪᱚᱞᱚᱱ ᱪᱮᱫ ᱠᱟᱱᱟ, ᱚᱱᱟ ᱦᱚᱸ ᱵᱟᱠᱚ ᱴᱷᱤᱠᱟᱹᱭᱮᱫᱼᱟ᱾ ᱦᱟᱺᱰᱤ ᱫᱚ ᱱᱚᱜᱼᱚᱭ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸ ᱞᱮᱠᱟ ᱵᱚᱱ ᱵᱟᱲᱟᱭᱮᱫᱼᱟ, ᱱᱩᱠᱤᱱ ᱫᱚ ᱵᱚᱭᱦᱟ ᱠᱟᱱᱟ ᱠᱤᱱ ᱛᱟᱦᱮᱸᱫ᱾ ᱱᱚᱣᱟ ᱦᱟᱺᱰᱤ ᱧᱩ ᱠᱟᱛᱮ ᱜᱮ ᱱᱚᱜᱼᱚᱭ ᱵᱟᱹᱲᱤᱡ ᱠᱟᱹᱢᱤ ᱠᱤᱱ ᱥᱟᱨᱥᱟᱣ ᱠᱮᱜᱼᱟ᱾ ᱟᱨ ᱛᱮᱦᱮᱧ ᱚᱱᱟ ᱵᱟᱹᱲᱤᱡ ᱠᱟᱹᱢᱤ ᱥᱟᱨᱥᱟᱣ ᱨᱮᱜᱮ ᱟᱵᱚ ᱦᱚᱸ ᱢᱮᱱᱟᱜ ᱟᱠᱟᱫ ᱵᱚᱱᱟ, ᱩᱱᱠᱤᱱ ᱨᱮᱱ ᱜᱟᱬᱟ ᱠᱚ᱾ ᱛᱚ ᱱᱚᱣᱟ ᱠᱚᱫᱚ ᱩᱭᱦᱟᱹᱨ ᱢᱟ, ᱵᱚᱫᱚᱞ ᱤᱫᱤ ᱢᱟ, ᱥᱚᱢᱟᱡᱽ ᱚᱱᱟ ᱠᱷᱟᱨᱟᱯᱟᱜ ᱫᱚ ᱟᱞᱚ ᱠᱷᱟᱹᱲ ᱢᱟ᱾ ᱛᱮᱦᱮᱧ ᱠᱷᱟᱹᱲ ᱢᱟ ᱚᱱᱟ ᱵᱮᱥ ᱵᱮᱥᱟᱜ, ᱵᱟᱹᱲᱤᱡᱟᱜ ᱫᱚ ᱚᱪᱚᱜ ᱤᱫᱤ ᱢᱟ᱾ ᱛᱮᱦᱮᱧ ᱟᱵᱚ ᱢᱟᱲᱟᱝ ᱩᱭᱦᱟᱹᱨ ᱞᱮᱠᱷᱟᱱ ᱱᱚᱝᱠᱟ ᱫᱚ ᱵᱟᱵᱚ ᱛᱟᱦᱮᱸ ᱠᱟᱱᱟ, ᱱᱚᱣᱟ ᱞᱩᱜᱽᱲᱤ ᱞᱟᱯᱚ ᱪᱮ ᱱᱚᱝᱠᱟ ᱥᱟᱡᱽ ᱵᱟᱡᱽ ᱚᱱᱠᱟ ᱫᱚ ᱵᱟᱵᱚ ᱛᱟᱦᱮᱸ ᱠᱟᱱᱟ᱾ ᱢᱟᱲᱟᱝ ᱛᱮ ᱩᱭᱦᱟᱹᱨ ᱟᱹᱜᱩᱭ ᱢᱟ, ᱪᱮᱫ ᱞᱮᱠᱟ ᱵᱚ ᱛᱟᱦᱮᱸ ᱠᱟᱱᱟ᱾ ᱟᱨ ᱚᱱᱟ ᱛᱮ ᱵᱚᱫᱚᱞ ᱵᱚᱫᱚᱞ ᱦᱤᱡᱩᱜ ᱠᱟᱱᱟ ᱪᱮ ᱵᱟᱝᱟ? ᱱᱤᱛᱚᱜ ᱧᱮᱞ ᱠᱚᱯᱮ, ᱵᱟᱹᱦᱩ ᱠᱩᱲᱤ ᱠᱚ ᱦᱚᱴᱚᱜ ᱨᱮᱠᱚ ᱥᱟᱭᱟᱜ ᱠᱟᱱᱟ, ᱧᱮᱞᱮᱫ ᱠᱚᱣᱟ ᱪᱮ ᱯᱮ ᱵᱟᱝᱟ? ᱟᱨ ᱱᱤᱛᱚᱜ ᱚᱱᱟ ᱨᱮᱱᱟᱜ ᱚᱠᱚᱭ ᱞᱟᱹᱭᱮᱫᱼᱟᱭ ᱡᱮ ᱱᱚᱣᱟ ᱫᱚ ᱵᱟᱹᱲᱤᱡᱚᱜ ᱠᱟᱱᱟ ᱢᱮᱱᱛᱮ? ᱛᱮᱦᱮᱧ ᱚᱱᱟ ᱡᱟᱦᱟᱸ ᱵᱟᱹᱲᱤᱡᱚᱜ ᱠᱟᱱᱟ, ᱚᱱᱟ ᱫᱚ ᱥᱟᱢᱟᱝ ᱨᱮᱵᱚᱱ ᱥᱚᱫᱚᱨᱮᱜᱼᱟ᱾ ᱟᱨ ᱩᱱᱠᱩ ᱥᱟᱨᱟᱫᱤᱱ ᱥᱟᱞᱠᱷ ᱠᱷᱟᱱ ᱪᱮᱫ ᱞᱮᱠᱟ ᱨᱮᱵᱚᱱ ᱠᱟᱹᱵᱩᱭᱟ, ᱚᱱᱟ ᱯᱞᱟᱱ ᱨᱮᱜᱮ ᱠᱚ ᱛᱟᱦᱮᱱ ᱠᱟᱱᱟ᱾ ᱥᱟᱞᱠᱷ ᱠᱷᱟᱱ ᱡᱟᱦᱟᱸ ᱛᱤᱱᱟᱹᱜ ᱵᱩᱫᱽᱫᱷᱤ ᱫᱤᱥᱟᱹ ᱟᱡᱟᱜ ᱪᱟᱞ ᱟᱵᱚᱱ ᱠᱟᱱᱟ, ᱟᱵᱚ ᱪᱮᱛᱟᱱ ᱨᱮ ᱪᱮᱫ ᱞᱮᱠᱟᱨᱮ ᱵᱟᱧᱪᱟᱣ ᱵᱚᱱᱟᱭ ᱟᱹᱫᱤᱵᱟᱹᱥᱤ ᱠᱚ, ᱚᱱᱟ ᱥᱟᱨᱟᱫᱤᱱ ᱩᱱᱤ ᱚᱱᱟ ᱯᱤᱪᱷᱮ ᱨᱮᱜᱮ ᱛᱟᱦᱮᱸᱭᱮᱱᱟᱭ᱾ ᱮᱱᱠᱷᱟᱱ ᱩᱱᱤ ᱪᱮᱫᱟᱜ ᱵᱚᱱ ᱨᱟᱹᱜᱤᱭᱟᱭ ᱠᱟᱱᱟ ᱢᱤᱫ ᱨᱟᱦᱟ? ᱛᱮᱦᱮᱧ ᱵᱷᱟᱥᱟ ᱚᱠᱚᱭ ᱡᱤᱛᱠᱟᱹᱨ ᱠᱮᱜᱼᱟᱭ? ᱛᱮᱦᱮᱧ ᱫᱷᱚᱨᱚᱢ ᱞᱟᱹᱜᱤᱫ ᱚᱠᱚᱭ ᱞᱟᱹᱲᱦᱟᱹᱭ ᱠᱟᱱᱟᱭ? ᱛᱮᱦᱮᱧ ᱟᱯᱮ ᱡᱟᱦᱟᱸ ᱛᱤᱱᱟᱹᱜ ᱯᱮ ᱨᱚᱲᱮᱜᱼᱟ, ᱩᱱᱠᱩ ᱦᱚᱲ ᱮᱲᱮ ᱜᱮᱯᱮ ᱨᱚᱲ ᱠᱟᱱᱟ᱾ ᱛᱚ ᱢᱳᱵᱟᱭᱤᱞ ᱨᱮᱯᱮ ᱨᱚᱲ ᱠᱟᱱᱟ ᱡᱮ ᱱᱚᱝᱠᱟ ᱡᱟᱦᱟᱸ ᱠᱚᱨᱮ ᱚᱯᱷᱤᱥ, ᱚᱱᱟ ᱠᱚᱞᱮᱠᱴᱚᱨ ᱚᱯᱷᱤᱥ ᱪᱮ ᱦᱟᱱᱟ ᱨᱟᱡᱽᱡᱚᱯᱟᱲ ᱪᱮ ᱦᱟᱱᱟ ᱤᱭᱟᱹ ᱵᱚᱱ ᱥᱮᱱᱚᱜᱼᱟ, ᱱᱩᱠᱩ ᱢᱚᱱᱛᱨᱤ ᱠᱚ ᱴᱷᱮᱱ, ᱩᱱᱠᱩ, ᱚᱱᱟ ᱠᱚᱫᱚ ᱠᱟᱹᱢᱤ ᱵᱟᱹᱱᱩᱜ ᱟᱹᱱᱤᱡ ᱛᱟᱯᱮ᱾ ᱟᱯᱮ ᱫᱚ ᱢᱳᱵᱟᱭᱤᱞ ᱨᱮ ᱯᱮ ᱥᱩᱴᱤᱝᱮᱜᱼᱟ ᱟᱨ ᱯᱮ ᱟᱲᱟᱜᱮᱜᱼᱟ᱾ ᱛᱮᱦᱮᱧ ᱱᱚᱣᱟ ᱠᱚᱫᱚ, ᱱᱚᱣᱟ ᱢᱳᱵᱟᱭᱤᱞ ᱛᱮᱫᱚ ᱛᱤᱥ ᱦᱚᱸ ᱱᱚᱣᱟ ᱠᱟᱹᱢᱤ ᱫᱚ ᱵᱟᱭ ᱥᱟᱠᱥᱮᱥ ᱫᱟᱲᱮᱭᱟᱜᱼᱟ᱾ ᱛᱮᱦᱮᱧ ᱥᱮᱸᱜᱮᱞ ᱚᱵᱷᱤᱡᱟᱱ ᱵᱟᱰᱟᱭ ᱠᱟᱛᱮ ᱟᱯᱮ ᱞᱚᱜᱚᱱ ᱯᱟᱸᱡᱟᱭᱮ ᱯᱮ, ᱟᱨ ᱱᱩᱭ ᱪᱷᱟᱲᱟ ᱱᱚᱣᱟ ᱠᱟᱹᱢᱤ ᱠᱚᱫᱚ ᱵᱟᱭ ᱥᱟᱠᱥᱮᱥ ᱫᱟᱲᱮᱭᱟᱜᱼᱟ᱾ ᱟᱯᱮ ᱡᱟᱦᱟᱸ ᱛᱤᱱᱟᱹᱜ ᱵᱟᱹᱲᱤᱡ ᱦᱚᱨ ᱯᱮ ᱠᱟᱹᱢᱤ ᱠᱟᱱᱟ, ᱞᱚᱜᱚᱱ ᱥᱩᱫᱷᱟᱹᱨᱚᱜ ᱯᱮ᱾ ᱢᱟ ᱛᱚᱵᱮ, ᱟᱨ ᱡᱟᱹᱥᱛᱤ ᱵᱟᱝ ᱨᱚᱲ ᱠᱟᱛᱮ ᱟᱨ ᱱᱟᱦᱟᱜ ᱛᱟᱭᱚᱢ ᱛᱮ ᱱᱚᱝᱠᱟᱱ ᱠᱟᱛᱷᱟ ᱠᱚᱵᱚᱱ ᱵᱟᱯᱟᱰᱟᱭᱟ᱾ ᱛᱚ ᱟᱹᱲᱤᱥ ᱵᱟᱝ ᱟᱹᱯᱟᱹᱲᱤᱥ ᱠᱟᱛᱮ ᱱᱚᱣᱟ ᱫᱚ ᱥᱟᱦᱟᱣ ᱞᱟᱦᱟᱣ ᱠᱟᱛᱮ ᱟᱵᱚ ᱠᱟᱹᱢᱤ ᱨᱮᱵᱚᱱ ᱞᱟᱜᱟᱜ ᱢᱟ ᱢᱮᱱᱛᱮ ᱟᱹᱞᱤᱧᱟᱜ ᱟᱸᱥ᱾ ᱢᱟ ᱛᱮᱦᱮᱧ ᱱᱤᱛᱚᱜ ᱱᱚᱣᱟ ᱨᱮᱜᱮ ᱞᱤᱧ ᱰᱩᱜᱤ ᱠᱮᱜᱼᱟ ᱛᱮᱦᱮᱧᱟᱜ ᱠᱟᱹᱦᱱᱤ ᱫᱚ᱾